ᱠᱩᱬᱵᱤ ᱠᱚ ᱡᱩᱫᱤ, ᱢᱟᱦᱟᱛᱚ ᱠᱚ ᱡᱩᱫᱤ ᱟᱵᱚᱣᱟᱜ ᱥᱟᱶ ᱨᱮᱢ ᱥᱟᱢᱤᱞᱮᱫ ᱠᱚᱣᱟ, ᱛᱚᱵᱮ ᱫᱮ, ᱤᱧ ᱦᱚᱸ ᱥᱟᱢᱤᱞ ᱧᱚᱜ ᱠᱟᱹᱧ ᱢᱮ᱾ ᱟᱢᱟᱜ ᱡᱟᱦᱟᱸ ᱛᱤᱱᱟᱹᱜ ᱰᱤ ᱵᱟᱲᱜᱮ ᱢᱮᱱᱟᱜᱼᱟ, ᱦᱟᱹᱴᱤᱧ ᱧᱚᱜ ᱟᱹᱧ ᱛᱟᱞᱟᱝ ᱢᱮ᱾ ᱱᱩᱭ ᱨᱤᱥᱟᱨᱪ ᱢᱮᱱ ᱚᱡᱚᱭ ᱠᱩᱢᱵᱽᱲᱩ ᱫᱚᱭ ᱢᱮᱱᱮᱫᱼᱟ ᱯᱟᱞᱮ, ᱢᱤᱫᱴᱟᱝ ᱥᱩᱠᱨᱤ ᱫᱚ ᱦᱟᱸᱜ ᱞᱮ ᱡᱚᱢ ᱢᱮᱞᱟᱭ ᱠᱟᱱᱟ, ᱚᱱᱟᱛᱮ ᱯᱷᱤᱨᱤ ᱯᱷᱤᱨᱤ ᱢᱟᱹᱡᱷᱤ ᱢᱚᱬᱮ ᱦᱟᱱᱛᱮ ᱠᱚ ᱡᱩᱲᱩᱭᱮᱫᱼᱟ᱾ ᱤᱧᱟᱹᱜ ᱡᱩᱲᱩ ᱯᱚᱨᱮ ᱚᱠᱚᱭ ᱢᱟᱦᱟᱛᱚᱣᱟᱜ ᱡᱩᱲᱩ ᱱᱟᱦᱟᱜ ᱥᱮᱴᱮᱨᱚᱜ ᱫᱚ, ᱡᱟᱦᱟᱸ ᱫᱚ ᱢᱟᱹᱡᱷᱤ ᱱᱟᱦᱟᱜ, ᱡᱚᱜᱽ ᱢᱟᱹᱡᱷᱤ ᱱᱟᱦᱟᱜ ᱦᱚᱦᱚᱭ ᱫᱚ, ᱤᱧᱟᱹᱜ ᱦᱟᱹᱨ ᱯᱚᱨᱮ ᱱᱟᱦᱟᱜ ᱩᱱᱤᱭᱟᱜ ᱤᱧ ᱦᱟᱹᱨ ᱛᱟᱨᱟ ᱠᱟᱜᱼᱟ᱾ तोहनी आदिवासी ही? नहीं है। हाँ? नहीं, नहीं। तो कौन जाति तोहनी? हैं? तोहनी कौन जाति? कुड़मी, कुड़मी जनजात है। तो कुड़मी आदिवासी लगे ना? नहीं। कुड़मी नाजी ना? ढमना सांप खाते हैं? हमको जवाब दीजिए। सुअर मारते हैं? वो शिकार, सुअर का शिकार। हाँ, आपका ये करते नहीं है, हड़िया पीते हैं, तो उसका कल्चर है ना कि नहीं है? बोलिए। है ना? आदिवासी को हंटर क्यों बोला जाता है? ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣᱟ᱾ ᱱᱚᱜᱼᱚᱭ ᱡᱮ ᱥᱟᱢᱟᱝ ᱨᱮ ᱢᱤᱫ ᱯᱷᱳᱴᱳ ᱢᱚᱦᱚᱨ ᱪᱤᱛᱟᱹᱨ ᱯᱮ ᱧᱮᱞᱮᱫ ᱛᱟᱵᱚᱱᱟ, ᱱᱩᱭ ᱤᱫᱤ ᱠᱟᱛᱮ ᱜᱮ ᱱᱟᱦᱟᱜ ᱛᱮᱦᱮᱧᱟᱜ ᱱᱚᱣᱟ ᱠᱷᱟᱴᱚ ᱢᱟᱪᱷᱟ ᱵᱟᱨ ᱯᱚᱫ ᱠᱟᱛᱷᱟ ᱫᱚ᱾ ᱛᱚᱵᱮ ᱱᱩᱭ ᱤᱫᱤ ᱠᱟᱛᱮ ᱵᱟᱰᱟᱭ ᱵᱟᱹᱱᱩᱜ ᱟᱠᱟᱫ ᱛᱤᱧᱟ ᱡᱮ ᱚᱠᱟ ᱨᱤᱱᱤᱡ ᱠᱟᱱᱟ ᱢᱮᱱᱛᱮ, ᱟᱡᱟᱜ ᱟᱹᱛᱩ ᱚᱲᱟᱜ ᱟᱛᱟ ᱯᱟᱛᱟ ᱤᱧ ᱦᱚᱸ ᱵᱟᱹᱧ ᱵᱟᱰᱟᱭ ᱟᱠᱟᱫ ᱛᱟᱵᱚᱱᱟ᱾ ᱮᱱᱛᱮ ᱨᱮᱦᱚᱸ ᱡᱚᱠᱷᱚᱱ ᱯᱷᱮᱥᱵᱩᱠ ᱯᱮᱡᱽ ᱨᱮ ᱱᱩᱭ ᱤᱫᱤ ᱠᱟᱛᱮ ᱰᱷᱮᱨ ᱠᱷᱚᱱ ᱰᱷᱮᱨ ᱪᱚᱨᱪᱟ ᱪᱟᱞᱟᱜ ᱠᱟᱱᱟ, ᱢᱮᱱᱫᱚ ᱠᱩᱬᱵᱤ ᱢᱟᱦᱛᱚ ᱯᱟᱦᱴᱟ ᱥᱮᱫ ᱠᱷᱚᱱ ᱰᱷᱮᱨ ᱠᱷᱚᱱ ᱰᱷᱮᱨ ᱢᱟᱹᱱᱮ ᱧᱟᱢᱮᱜᱼᱟ, ᱚᱱᱟ ᱛᱮᱜᱮ ᱱᱩᱭ ᱢᱟᱱᱚᱛᱟᱱ ᱜᱚᱢᱠᱮᱭᱟᱜ ᱠᱟᱛᱷᱟ ᱦᱚᱸ ᱱᱚᱣᱟ ᱟᱵᱚᱣᱟᱜ ᱪᱮᱱᱮᱞ ᱨᱮᱵᱚ ᱥᱟᱵ ᱨᱟᱠᱟᱵ ᱧᱚᱜ ᱟᱠᱟᱫᱼᱟ᱾ ᱛᱚᱵᱮ ᱱᱩᱭ ᱞᱮᱠᱟᱱ ᱦᱚᱲ ᱡᱩᱫᱤ ᱟᱵᱚ ᱥᱟᱱᱛᱟᱲ ᱵᱷᱤᱛᱤᱨ ᱨᱮᱠᱚ ᱛᱟᱦᱮᱱ ᱪᱮ ᱟᱹᱫᱤᱵᱟᱹᱥᱤ ᱜᱟᱛᱟᱠ ᱨᱮᱠᱚ ᱛᱟᱦᱮᱸ ᱠᱚᱜ ᱠᱷᱟᱱ, ᱟᱵᱚᱣᱟᱜ ᱞᱟᱦᱟᱱᱛᱤ ᱪᱮ ᱟᱹᱰᱤ ᱰᱷᱮᱨ ᱛᱮᱫ ᱰᱮᱵᱷᱞᱚᱯ ᱦᱚᱸ ᱦᱩᱭ ᱠᱚᱜᱼᱟ᱾ ᱢᱮᱱᱠᱷᱟᱱ ᱛᱮᱦᱮᱧ ᱱᱩᱭ ᱫᱚ ᱥᱟᱱᱛᱟᱲ ᱢᱮᱱᱛᱮ ᱵᱚ ᱴᱷᱤᱠᱟᱹᱭ ᱨᱮᱦᱚᱸ, ᱥᱟᱱᱛᱟᱲ ᱫᱚᱭ ᱵᱟᱝ ᱠᱟᱱᱟ᱾ ᱥᱟᱱᱛᱟᱲ ᱠᱚᱣᱟᱜ ᱱᱚᱠᱞᱤ ᱩᱯᱨᱩᱢ ᱛᱮ ᱱᱩᱭ ᱫᱚ ᱠᱩᱬᱵᱤ ᱠᱚ ᱢᱟᱦᱟᱛᱚ ᱠᱚ ᱰᱷᱮᱨ ᱠᱷᱚᱱ ᱰᱷᱮᱨ ᱠᱚ ᱢᱟᱱᱚᱛᱮ ᱠᱟᱱᱟ᱾ ᱱᱩᱭ ᱫᱚ ᱯᱟᱥᱱᱟᱣ ᱟᱠᱟᱫᱮᱭᱟ ᱠᱚ, ᱱᱩᱭ ᱫᱚᱠᱚ ᱪᱷᱟᱹᱴᱭᱟᱹᱨ ᱟᱠᱟᱫᱮᱭᱟ ᱠᱩᱬᱵᱤ ᱠᱚ ᱢᱟᱦᱟᱛᱚ ᱠᱚ, ᱡᱟᱦᱟᱸ ᱫᱚ ᱚᱡᱚᱭ ᱢᱩᱨᱢᱩ ᱢᱮᱱᱛᱮ᱾ ᱛᱚᱵᱮ ᱥᱟᱹᱨᱤᱜᱮ ᱢᱩᱨᱢᱩ ᱢᱮᱱᱫᱚ ᱥᱟᱱᱛᱟᱲ ᱟᱨ ᱵᱟᱝ ᱟᱵᱚ ᱟᱹᱫᱤᱵᱟᱹᱥᱤ᱾ ᱛᱚᱵᱮ ᱱᱩᱭ ᱥᱟᱱᱛᱟᱲ ᱦᱚᱸ ᱵᱟᱝ ᱠᱟᱱᱟ ᱪᱮ ᱟᱹᱫᱤᱵᱟᱹᱥᱤ ᱦᱚᱸ ᱵᱟᱝ ᱠᱟᱱᱟ, ᱱᱩᱭ ᱫᱚ ᱟᱵᱚ ᱟᱹᱫᱤᱵᱟᱹᱥᱤ ᱠᱚᱭᱤᱡ ᱡᱷᱟᱲᱟ ᱠᱟᱱᱟᱭ᱾ ᱚᱡᱚᱭ ᱠᱩᱬᱵᱤ ᱢᱮᱱᱫᱚ ᱟᱵᱚ ᱛᱟᱞᱟ ᱨᱤᱱᱤᱡ ᱟᱹᱰᱤ ᱢᱟᱨᱟᱝ ᱠᱩᱢᱵᱽᱲᱩ᱾ ᱪᱤᱞᱤ ᱠᱩᱢᱵᱽᱲᱩ? ᱟᱵᱚᱣᱟᱜ ᱡᱟᱹᱛᱤ ᱡᱩᱲᱩ ᱨᱮᱱᱟᱜ ᱠᱩᱢᱵᱽᱲᱩ, ᱟᱵᱚᱣᱟᱜ ST ᱠᱳᱴᱟ ᱨᱤᱱᱤᱡ ᱠᱩᱢᱵᱽᱲᱩ, ᱡᱟᱦᱟᱸ ᱫᱚ ᱟᱵᱚᱣᱟᱜ ᱡᱟᱹᱛᱤ ᱡᱩᱲᱩ ᱟᱵᱚ ᱫᱚ ᱵᱟᱧᱪᱟᱣ ᱞᱟᱹᱜᱤᱫ ᱵᱚ ᱠᱩᱨᱩᱢᱩᱴᱩᱭᱮᱫ ᱠᱷᱟᱱ, ᱱᱩᱭ ᱫᱚᱭ ᱢᱮᱱᱮᱜᱼᱟ, "ᱟᱥᱚ ᱨᱮ ᱵᱚᱱᱫᱷᱩᱨᱟ, ᱟᱥᱚ, ᱠᱷᱟᱭᱵᱚ ᱟᱥᱚ", ᱢᱮᱱᱮᱜᱼᱟᱭ, "ᱟᱞᱮᱭᱟᱜ ᱦᱩᱸᱰᱟᱹ ᱡᱩᱲᱩ ᱫᱮᱞᱟ ᱵᱚ ᱛᱚᱜᱚᱡ ᱠᱷᱟᱱ, ᱫᱮᱞᱟ ᱯᱮ ᱡᱚᱢ ᱠᱷᱟᱱ", ᱱᱚᱜᱼᱚ ᱱᱚᱝᱠᱟᱭ ᱢᱮᱛᱟ ᱠᱚ ᱠᱟᱱᱟ᱾ ᱡᱟᱦᱟᱸ ᱟᱵᱚ ᱫᱚᱵᱚ ᱵᱟᱧᱪᱟᱣᱮᱜᱼᱟ, ᱱᱩᱭ ᱫᱚᱭ ᱵᱚᱜᱚᱡ ᱦᱚᱨᱟᱭᱮᱜᱼᱟ᱾ ᱴᱷᱤᱠᱟᱹ ᱠᱟᱭ ᱛᱟᱵᱚᱱ ᱯᱮ᱾ ᱛᱚᱵᱮ ᱱᱩᱭ ᱫᱚ ᱟᱹᱰᱤ ᱰᱮᱧᱡᱟᱨ ᱦᱚᱲ ᱠᱟᱱᱟᱭ᱾ ᱟᱹᱰᱤ ᱰᱮᱧᱡᱟᱨ ᱢᱮᱱᱫᱚ ᱨᱤᱥᱟᱨᱪ ᱢᱮᱱ, ᱨᱤᱥᱟᱨᱪ ᱢᱮᱱ, ᱡᱟᱦᱟᱸ ᱫᱚ ᱠᱩᱬᱵᱤ ᱠᱚ ᱢᱟᱦᱟᱛᱚ ᱠᱚᱭ ᱥᱟᱯᱳᱨᱴ ᱞᱮᱫ ᱠᱚ, ᱨᱟᱭᱴᱟᱨ, ᱯᱷᱟᱭᱴᱟᱨ ᱥᱩᱨᱡᱚ ᱥᱤᱝ ᱵᱮᱥᱨᱟ᱾ ᱛᱚᱵᱮ ᱱᱩᱭ ᱫᱚ ᱨᱟᱭᱴᱟᱨ ᱦᱚᱸ ᱵᱟᱝ ᱠᱟᱱᱟ ᱪᱮ ᱯᱷᱟᱭᱴᱟᱨ ᱦᱚᱸ ᱵᱟᱝ ᱠᱟᱱᱟ᱾ ᱥᱩᱨᱡᱚ ᱥᱤᱝ ᱵᱮᱥᱨᱟ ᱠᱷᱚᱱ ᱫᱚ ᱟᱨᱦᱚᱸ ᱪᱮᱛᱟᱱ ᱞᱮᱵᱮᱞ ᱨᱤᱱᱤᱡ ᱠᱟᱱᱟᱭ, ᱪᱮᱛᱟᱱ ᱫᱷᱟᱯ ᱨᱤᱱᱤᱡ ᱠᱟᱱᱟᱭ᱾ ᱱᱩᱭ ᱨᱤᱥᱟᱨᱪ ᱢᱮᱱ ᱠᱟᱱᱟᱭ᱾ ᱡᱟᱦᱟᱸ ᱞᱮᱠᱟ ᱟᱵᱚᱣᱟᱜ ᱦᱚᱲᱢᱚ ᱨᱮ ᱡᱩᱫᱤ ᱨᱳᱜᱽ ᱟᱡᱟᱨ ᱵᱮᱢᱟᱨ ᱠᱚ ᱛᱟᱦᱮᱸ ᱠᱚᱜ ᱠᱷᱟᱱ, ᱚᱡᱷᱟ ᱠᱚ ᱡᱚᱞ ᱠᱚ ᱧᱮᱞ ᱛᱟᱵᱚᱱᱟ, ᱴᱷᱤᱠ ᱱᱩᱭ ᱨᱤᱥᱟᱨᱪ ᱢᱮᱱ ᱦᱚᱸ ᱚᱱᱮ ᱚᱱᱠᱟ ᱜᱮ ᱧᱮᱞᱟᱭ᱾ ᱡᱟᱦᱟᱸ ᱞᱮᱠᱟ ᱚᱲᱟᱜ ᱨᱮᱱᱟᱜ ᱱᱟᱲᱟ ᱯᱤᱲᱟᱹ ᱠᱚ ᱛᱟᱦᱮᱸ ᱠᱚᱜ ᱠᱷᱟᱱ, ᱡᱮᱢᱚᱱ ᱥᱟᱠᱟᱢ ᱨᱮᱫ ᱠᱟᱛᱮ ᱥᱩᱱᱩᱢ ᱠᱚᱠᱚ ᱧᱮᱞᱟ, ᱴᱷᱤᱠ ᱱᱩᱭ ᱨᱤᱥᱟᱨᱪ ᱢᱮᱱ ᱦᱚᱸ ᱚᱱᱮ ᱚᱱᱠᱟ ᱧᱮᱞᱟ᱾ ᱟᱨ ᱡᱟᱦᱟᱸ ᱞᱮᱠᱟ ᱥᱚᱠᱷᱟ ᱠᱚ ᱠᱟᱹᱴᱤᱡ ᱪᱟᱨᱮᱡ ᱠᱚᱠᱚ ᱠᱷᱟᱹᱲᱤ ᱱᱟᱹᱲᱤᱭᱟ, ᱴᱷᱤᱠ ᱩᱱᱤ ᱦᱚᱸ ᱚᱱᱠᱟ ᱜᱮ ᱠᱷᱟᱹᱲᱤ ᱱᱟᱹᱲᱤᱭᱟᱭ᱾ ᱟᱨ ᱡᱟᱦᱟᱱᱟᱜ ᱡᱤᱱᱤᱥ ᱨᱮᱱᱟᱜ ᱠᱟᱛᱷᱟ ᱡᱩᱫᱤ ᱥᱟᱵ ᱨᱟᱠᱟᱵᱟᱭ, ᱢᱟᱲᱟᱝ ᱫᱚ ᱚᱱᱟ ᱡᱤᱱᱤᱥ ᱨᱮ ᱵᱚᱞᱚᱱᱟᱭ, ᱵᱚᱞᱚ ᱠᱟᱛᱮ ᱧᱮᱞ ᱚᱰᱚᱠᱟᱭ, ᱤᱱᱟᱹ ᱯᱚᱨᱮ ᱴᱷᱟᱹᱣᱠᱟᱹᱭ ᱞᱟᱹᱭᱟ, ᱛᱚᱵᱮ ᱯᱷᱚᱜ ᱞᱮᱠᱟᱱ ᱠᱟᱛᱷᱟ ᱫᱚ ᱵᱟᱭ ᱨᱚᱲᱟ᱾ ᱱᱩᱭ ᱢᱤᱫᱴᱟᱝ ᱮᱠᱡᱟᱢᱯᱚᱞ ᱞᱮᱠᱟᱱ ᱠᱟᱛᱷᱟᱭ ᱞᱟᱹᱭ ᱟᱠᱟᱫ ᱛᱟᱵᱚᱱᱟ᱾ ᱛᱚᱵᱮ ᱫᱮ ᱱᱟᱥᱮᱱᱟᱜ ᱮᱠᱡᱟᱢᱯᱚᱞ ᱧᱮᱞ ᱛᱟᱵᱚᱱ ᱯᱮ, ᱡᱟᱦᱟᱸ ᱫᱚ ᱵᱚᱛᱚᱞ ᱵᱟᱞᱟ ᱮᱠᱡᱟᱢᱯᱚᱞ᱾ ᱵᱚᱛᱚᱞ ᱵᱟᱞᱟ ᱮᱠᱡᱟᱢᱯᱚᱞ ᱯᱮ ᱧᱮᱞ ᱞᱮᱠᱷᱟᱱ ᱟᱯᱮᱭᱟᱜ ᱢᱚᱱᱮ ᱨᱮᱦᱚᱸ ᱯᱟᱹᱛᱭᱟᱹᱣ ᱦᱤᱡᱩᱜᱼᱟ, ᱥᱟᱹᱨᱤᱜᱮ ᱱᱩᱭ ᱫᱚ ᱟᱹᱰᱤ ᱢᱟᱨᱟᱝ ᱨᱤᱥᱟᱨᱪ ᱢᱮᱱ ᱠᱟᱱᱟᱭ ᱢᱮᱱᱛᱮ᱾ ᱛᱚᱵᱮ ᱫᱮ ᱱᱩᱭᱟᱜ ᱵᱚᱛᱚᱞ ᱵᱟᱞᱟ ᱮᱠᱡᱟᱢᱯᱚᱞ ᱧᱮᱞ ᱛᱟᱵᱚᱱ ᱯᱮ, ᱤᱱᱟᱹ ᱯᱚᱨᱮ ᱤᱧ ᱦᱚᱸᱧ ᱦᱤᱡᱩᱜ ᱛᱟᱵᱚᱱᱟ ᱵᱚᱛᱚᱞ ᱟᱹᱜᱩ ᱠᱟᱛᱮ, ᱡᱟᱦᱟᱸ ᱫᱚ ᱮᱠᱡᱟᱢᱯᱚᱞ ᱥᱟᱞᱟᱜ ᱛᱮ᱾ ᱛᱚᱵᱮ ᱱᱟᱥᱮᱱᱟᱜ ᱫᱮ ᱮᱠᱡᱟᱢᱯᱚᱞ ᱧᱮᱞ ᱛᱟᱭ ᱯᱮ, ᱡᱟᱦᱟᱸ ᱫᱚ ᱵᱚᱛᱚᱞ ᱵᱟᱞᱟ ᱮᱠᱡᱟᱢᱯᱚᱞ᱾ में क्या है? खाली है सर। नहीं, आप है ना, हाँ। पानी है ना दारू है? नहीं, पानी। कैसे पता लगेगा आपको? पीने के बाद पता लगेगा ना। तो हमारा आदिवासी समाज दूर से देख करके भड़क रहा है कि कुड़मी आदिवासी नहीं है। आप उसमें घुस के देखिए, वो आदिवासी है कि नहीं। ᱪᱮᱞᱮ ᱧᱮᱞ ᱠᱮᱫ ᱛᱟᱵᱚᱱᱟᱯᱮ, ᱡᱟᱦᱟᱸ ᱫᱚ ᱨᱤᱥᱟᱨᱪ ᱢᱮᱱ ᱚᱡᱚᱭ ᱠᱩᱬᱵᱤᱭᱟᱜ ᱵᱚᱛᱚᱞ ᱵᱟᱞᱟ ᱮᱠᱡᱟᱢᱯᱚᱞ᱾ ᱛᱚᱵᱮ ᱤᱧ ᱦᱚᱧ ᱦᱮᱡ ᱟᱠᱟᱱ ᱛᱟᱵᱚᱱᱟ ᱵᱚᱛᱚᱞ ᱟᱹᱜᱩ ᱠᱟᱛᱮ, ᱡᱮ ᱮᱠᱡᱟᱢᱯᱚᱞ ᱫᱮᱠᱷᱟᱣ ᱞᱟᱹᱜᱤᱫ ᱛᱮ᱾ ᱨᱤᱥᱟᱨᱪ ᱢᱮᱱ ᱚᱡᱚᱭ ᱠᱩᱬᱵᱤ ᱱᱚᱣᱟ ᱠᱟᱛᱷᱟᱭ ᱢᱮᱱ ᱟᱠᱟᱫᱼᱟ, ᱫᱟᱜ ᱠᱟᱹᱴᱤᱡ ᱵᱚᱛᱚᱞ ᱨᱮ ᱟᱫᱷᱟ ᱢᱮᱱᱟᱜᱼᱟ᱾ ᱟᱫᱚ ᱢᱮᱛᱟᱭ ᱠᱟᱱᱟᱭ, "ये क्या है? इसमें है क्या है?" ᱢᱮᱱᱮᱫᱼᱟᱭ, "ये क्या है?" ᱟᱫᱚ ᱢᱮᱱᱮᱫᱼᱟ, "खाली है।" ᱟᱫᱚ ᱫᱟᱜ ᱫᱚ ᱟᱫᱷᱟ ᱜᱮ ᱛᱟᱦᱮᱸ ᱞᱮᱱᱟ᱾ ᱟᱫᱚ ᱩᱱᱤ ᱚᱡᱚᱭ ᱠᱩᱬᱵᱤ ᱪᱮ ᱚᱡᱚᱭ ᱠᱩᱢᱵᱽᱲᱩ ᱱᱚᱣᱟ ᱠᱟᱛᱷᱟᱭ ᱢᱮᱱ ᱟᱠᱟᱫᱼᱟ ᱡᱮ, "ये पानी है कि क्या है?" वो बोला, "पी कर पता चलता है।" ᱥᱟᱹᱨᱤ ᱜᱮ, ᱚᱱᱟ ᱫᱚ ᱡᱚᱠᱷᱚᱱ ᱫᱟᱜ ᱪᱮ ᱟᱨ ᱵᱟᱝᱠᱷᱟᱱ ᱡᱟᱦᱟᱱᱟᱜ ᱮᱴᱟᱜᱟᱜ ᱡᱟᱦᱟᱸ ᱧᱩ ᱠᱟᱛᱮ ᱰᱤᱝ ᱰᱚᱝ ᱵᱩᱡᱷᱟᱹᱜᱼᱟ, ᱚᱱᱟ ᱫᱚ ᱥᱮᱱᱴ ᱦᱚᱸ ᱥᱮᱱᱴᱟ, ᱟᱨ ᱴᱷᱤᱠᱟᱹ ᱫᱚ ᱵᱟᱭ ᱴᱷᱤᱠᱟᱹᱜᱼᱟ ᱥᱟᱺᱜᱤᱧ ᱠᱷᱚᱱ ᱫᱚ, ᱚᱱᱟ ᱫᱚ ᱧᱩ ᱠᱟᱛᱮ ᱮᱱᱟᱝ ᱜᱮ ᱴᱷᱤᱠᱟᱹᱜᱼᱟ᱾ ᱛᱚᱵᱮ ᱱᱚᱜᱼᱚᱭ ᱡᱮ ᱟᱡ ᱧᱮᱞ ᱴᱷᱤᱠ ᱠᱟᱛᱮ ᱢᱮᱱᱮᱫ ᱮ, ᱠᱩᱬᱵᱤ ᱠᱚ, ᱢᱟᱦᱛᱚ ᱠᱚ, ᱡᱟᱦᱟᱸ ᱞᱮᱠᱟ ᱟᱹᱨᱤᱪᱟᱹᱞᱤ ᱛᱟᱠᱚ ᱢᱮᱱᱟᱜᱼᱟ, ᱡᱟᱦᱟᱸ ᱛᱤᱱᱟᱹᱜ ᱵᱚᱸᱜᱟ ᱵᱩᱨᱩ ᱛᱟᱠᱚ ᱢᱮᱱᱟᱜᱼᱟ, ᱟᱵᱚ ᱟᱹᱫᱤᱵᱟᱹᱥᱤ ᱦᱚᱲ ᱦᱚᱯᱚᱱᱟᱜ ᱟᱹᱨᱤᱪᱟᱹᱞᱤ ᱥᱟᱞᱟᱜ ᱥᱚᱢᱟᱱᱚᱜ ᱠᱟᱱᱟ, ᱵᱟᱨᱟᱵᱟᱨᱤᱜ ᱠᱟᱱᱟ, ᱚᱱᱟᱭ ᱢᱮᱱᱮᱜᱼᱟ᱾ ᱛᱚᱵᱮ ᱡᱟᱦᱟᱸ ᱛᱤᱱᱟᱹᱜ ᱜᱮ ᱚᱱᱟ ᱠᱩᱬᱵᱤ ᱥᱚᱢᱟᱡᱽ ᱨᱮ, ᱠᱩᱬᱵᱤ ᱯᱚᱨᱤᱵᱟᱨ ᱨᱮ ᱡᱟᱱᱟᱢ ᱠᱚ ᱦᱟᱛᱟᱣ ᱟᱠᱟᱫ, ᱡᱟᱱᱟᱢ ᱠᱷᱚᱱ ᱠᱚ ᱦᱟᱲᱟᱢ ᱵᱩᱲᱦᱤᱜ ᱠᱟᱱ, ᱢᱚᱪᱟ ᱠᱷᱚᱱ ᱰᱟᱴᱟ ᱛᱟᱠᱚ ᱧᱩᱨᱩᱜ ᱠᱟᱱ, ᱚᱱᱠᱟᱱ ᱦᱚᱲ ᱫᱚ ᱵᱟᱠᱚ ᱨᱤᱥᱟᱨᱪ ᱫᱟᱲᱮ ᱟᱠᱟᱣᱟᱫᱼᱟ᱾ ᱢᱮᱱᱠᱷᱟᱱ ᱱᱩᱭ ᱚᱠᱟ ᱥᱮᱫ ᱠᱷᱚᱱ ᱟᱨᱮᱞ ᱞᱮᱠᱟ ᱧᱩᱨ ᱟᱠᱟᱱᱟ, ᱪᱮ ᱯᱩᱴᱠᱟᱹ ᱞᱮᱠᱟᱭ ᱯᱩᱴᱷᱩᱡ ᱛᱩᱫ ᱟᱠᱟᱱᱟ, ᱠᱷᱟᱹᱞᱤ ᱨᱤᱥᱟᱨᱪ ᱢᱮᱱᱮ ᱞᱟᱹᱭᱚᱜ ᱠᱟᱱᱟ᱾ ᱡᱟᱦᱟᱸ ᱫᱚ ᱢᱤᱫᱴᱟᱝ ᱵᱩᱰᱷᱤ ᱟᱭᱳᱣᱟᱜ ᱠᱟᱛᱷᱟ ᱦᱚᱸᱯᱮ ᱟᱸᱡᱚᱢ ᱟᱠᱟᱫ ᱛᱟᱵᱚᱱᱟ᱾ ᱨᱤᱯᱳᱨᱴᱟᱨ ᱢᱮᱛᱟᱭ ᱠᱟᱱᱟ, "ᱟᱯᱮ ᱫᱚ ᱟᱹᱫᱤᱵᱟᱹᱥᱤ ᱠᱟᱱᱟ ᱯᱮ, ᱟᱹᱫᱤᱵᱟᱹᱥᱤ ᱠᱟᱱᱟ ᱯᱮ?" "ᱱᱟ ᱦᱤᱭᱳᱭ, ᱟᱹᱫᱤᱵᱟᱹᱥᱤ ᱱᱟ ᱦᱤᱭᱳᱭ" ᱢᱮᱱᱮᱜᱼᱟ᱾ "ᱟᱯᱮᱭᱟᱜ ᱪᱤᱞᱤ ᱡᱟᱹᱛᱤ ᱠᱟᱱᱟ ᱯᱮ?" "ᱠᱩᱬᱵᱤ ᱠᱟᱱᱟᱞᱮ" ᱞᱟᱹᱭᱮᱜᱼᱟ᱾ ᱛᱚᱵᱮ ᱚᱱᱮ ᱡᱮ ᱩᱱᱤ ᱜᱚᱲᱚᱢ ᱵᱩᱰᱷᱤ ᱟᱭᱳ ᱦᱚᱲ ᱚᱱᱟ ᱯᱚᱨᱤᱵᱟᱨ ᱨᱮ, ᱚᱱᱟ ᱥᱚᱝᱥᱟᱨ ᱨᱮ ᱡᱟᱱᱟᱢ ᱠᱟᱛᱮ ᱵᱟᱭ ᱨᱤᱥᱟᱨᱪ ᱫᱟᱲᱮ ᱟᱠᱟᱣᱟᱫᱼᱟ, ᱟᱨ ᱱᱩᱭ ᱚᱠᱟ ᱞᱮᱠᱟᱨᱮ ᱨᱤᱥᱟᱨᱪ ᱠᱮᱜᱼᱟᱭ? ᱟᱨ ᱢᱤᱫᱴᱟᱝ ᱜᱚᱢᱠᱮ, ᱡᱟᱦᱟᱸ ᱫᱚ ᱯᱷᱳᱴᱳ ᱢᱚᱛᱚ ᱪᱤᱛᱟᱹᱨ ᱯᱮ ᱧᱮᱞᱮᱫ ᱛᱟᱵᱚᱱᱟ, ᱱᱩᱭ ᱦᱚᱸ ᱟᱹᱰᱤ ᱞᱮᱠᱟᱱ ᱠᱟᱛᱷᱟᱭ ᱞᱟᱹᱭ ᱟᱠᱟᱫ ᱛᱟᱵᱚᱱᱟ, ᱡᱟᱦᱟᱸ ᱫᱚ ᱥᱟᱹᱨᱤᱭᱟᱜ ᱠᱟᱛᱷᱟᱭ ᱥᱟᱵ ᱨᱟᱠᱟᱵ ᱟᱠᱟᱫᱼᱟ᱾ ᱫᱩᱫᱷ ᱠᱮ ᱫᱩᱫᱷ, ᱯᱟᱱᱤ ᱠᱮ ᱯᱟᱱᱤ, ᱡᱟᱦᱟᱸ ᱥᱟᱹᱨᱤᱭᱟᱱᱟᱜ, ᱡᱟᱦᱟᱸ ᱥᱚᱛᱚᱣᱟᱱᱟᱜ, ᱚᱱᱠᱟᱱᱟᱜ ᱠᱟᱛᱷᱟᱭ ᱞᱟᱹᱭ ᱟᱠᱟᱫᱼᱟ ᱡᱮ ᱠᱩᱬᱵᱤ ᱠᱚᱫᱚ, ᱢᱟᱦᱟᱛᱚ ᱠᱚᱫᱚ ᱟᱵᱚᱣᱟᱜ ᱟᱹᱫᱤᱵᱟᱹᱥᱤ ᱵᱟᱨᱟᱵᱟᱹᱨᱤᱭᱟᱜ ᱟᱠᱚᱣᱟᱜ ᱡᱟᱦᱟᱱᱟᱜ ᱟᱹᱨᱤᱪᱟᱹᱞᱤ ᱛᱟᱠᱚ ᱵᱟᱹᱱᱩᱜ ᱟᱠᱟᱫᱼᱟ᱾ ᱟᱵᱚ ᱫᱚ ᱢᱮᱱᱮᱫᱼᱟᱭ, क्या खाता है, ढेमड़ा सांप खाता है, कुणबी सांप, सुअर मरता है, हंडिया पीता है, ᱱᱚᱝᱠᱟᱱᱟᱜ ᱟᱹᱰᱤ ᱞᱮᱠᱟᱱ ᱠᱟᱛᱷᱟᱭ ᱞᱟᱹᱭ ᱟᱠᱟᱫᱼᱟ᱾ ᱛᱚᱵᱮ ᱚᱱᱮ ᱡᱮ ᱡᱟᱦᱟᱸ ᱛᱤᱱᱟᱹᱜ ᱢᱮᱱᱟᱜ ᱟᱠᱟᱫ ᱛᱟᱵᱚᱱᱟ ᱟᱵᱚᱣᱟᱜ ᱟᱹᱨᱤᱪᱟᱹᱞᱤ, ᱚᱱᱟ ᱫᱚ ᱵᱟᱝ ᱵᱟᱨᱟᱵᱟᱹᱨᱤᱜᱼᱟ, ᱵᱟᱝ ᱥᱚᱢᱟᱱᱚᱜᱼᱟ᱾ ᱟᱨ ᱠᱩᱬᱵᱤ ᱠᱚ ᱢᱟᱦᱟᱛᱚ ᱠᱚᱫᱚ ᱮᱥᱴᱤ ᱜᱟᱛᱟᱠ ᱨᱮᱱ ᱠᱚᱫᱚ ᱠᱚ ᱵᱟᱝ ᱠᱟᱱᱟ ᱢᱮᱱᱛᱮ ᱡᱚᱛᱚ ᱜᱮᱵᱚ ᱵᱟᱲᱟᱭᱟ᱾ ᱛᱚᱵᱮ ᱱᱩᱭ ᱵᱷᱟᱝᱠᱟᱬᱟ ᱚᱡᱚᱭ ᱠᱩᱢᱵᱽᱲᱩ, ᱚᱡᱚᱭ ᱠᱩᱬᱵᱤ ᱢᱮᱱᱮᱜᱼᱟᱭ, "घुस कर पता लगाना पड़ता है, दूर से पता नहीं चलता।" ᱥᱟᱺᱜᱤᱧ ᱠᱷᱚᱱ ᱫᱚ ᱵᱟᱢ ᱴᱷᱤᱠᱟᱹᱭᱟ, ᱚᱸᱰᱮ ᱵᱚᱞᱚᱱ ᱢᱮ, ᱛᱚᱵᱮ ᱮᱱᱟᱝ ᱮᱢ ᱴᱷᱤᱠᱟᱹᱭᱟ᱾ ᱛᱚᱵᱮ ᱚᱠᱟ ᱦᱤᱞᱳᱜ ᱮ ᱵᱚᱞᱚᱭᱮᱱᱟ? ᱵᱟᱝ ᱫᱚ ᱠᱩᱬᱵᱤ ᱢᱟᱦᱟᱛᱚ ᱠᱚᱣᱟᱜ ᱵᱷᱤᱛᱟᱹᱨ ᱚᱲᱟᱜ ᱮ ᱵᱚᱞᱚ ᱟᱠᱟᱱ, ᱵᱟᱝ ᱫᱚ ᱚᱠᱟᱨᱮ ᱵᱚᱸᱜᱟ ᱵᱩᱨᱩ ᱡᱚᱦᱚᱜ ᱮ ᱥᱩᱨ ᱥᱮᱴᱮᱨ ᱟᱠᱟᱱ᱾ ᱯᱟᱞᱮᱱ ᱮᱢ ᱵᱩᱡᱷᱟᱹᱜ ᱠᱟᱱᱟ, ᱚᱠᱟ ᱵᱟᱯᱞᱟ ᱯᱟᱨᱴᱤ ᱠᱚᱨᱮ ᱥᱮᱴᱮᱨ ᱞᱮᱱᱟ, ᱥᱩᱨ ᱞᱮᱱᱟ ᱱᱩᱭ ᱚᱡᱚᱭ ᱠᱩᱬᱵᱤ, ᱡᱟᱦᱟᱸ ᱫᱚ ᱟᱵᱚ ᱥᱟᱱᱛᱟᱲ ᱠᱚ ᱡᱟᱦᱟᱸ ᱞᱮᱠᱟ ᱠᱚ ᱟᱵᱚ ᱵᱚ ᱮᱢᱟ ᱠᱚᱫᱚ, ᱡᱟᱦᱟᱸ ᱞᱮᱠᱟ ᱵᱚ ᱡᱚᱢ ᱧᱩᱭ ᱫᱚ ᱵᱟᱯᱞᱟ ᱠᱚᱨᱮ, ᱯᱟᱞᱮ ᱚᱱᱠᱟ ᱠᱚ ᱮᱢ ᱵᱷᱩᱞ ᱟᱫᱮᱭᱟ, ᱮᱢ ᱵᱟᱹᱲᱤᱡ ᱟᱫᱮᱭᱟ ᱠᱚ᱾ ᱟᱫᱚᱭ ᱢᱮᱱᱮᱜᱼᱟ, "ᱭᱟ, ᱱᱚᱜᱼᱚᱭ ᱛᱚ ᱠᱩᱬᱵᱤ ᱠᱚ ᱢᱟᱦᱟᱛᱚ ᱠᱚ ᱟᱞᱮ ᱡᱟᱦᱟᱸ ᱞᱮᱠᱟ ᱞᱮ ᱡᱚᱢᱟ, ᱡᱟᱦᱟᱸ ᱞᱮᱠᱟ ᱞᱮ ᱮᱢᱟ ᱠᱚᱣᱟ, ᱚᱱᱠᱟ ᱜᱮᱠᱚ ᱮᱢ ᱠᱟᱣᱫᱤᱧᱟ᱾ ᱟᱨ ᱱᱚᱜᱼᱚᱭ ᱛᱚ ᱠᱩᱬᱵᱤ ᱢᱟᱦᱟᱛᱚ ᱠᱚ ᱟᱹᱫᱤᱵᱟᱹᱥᱤ ᱥᱟᱞᱟᱜ ᱞᱮᱠᱟᱱ ᱦᱚᱲ ᱠᱟᱱᱟ ᱠᱚ, ᱟᱨ ᱥᱚᱢᱟᱱ ᱵᱟᱨᱟᱵᱟᱹᱨᱤ ᱜᱮᱭᱟ ᱠᱚ᱾" ᱛᱚᱵᱮ ᱚᱱᱟ ᱢᱮᱱᱛᱮ ᱱᱩᱭ ᱡᱩᱫᱤ ᱚᱡᱚᱭ ᱢᱩᱨᱢᱩᱭ ᱞᱟᱹᱭᱚᱜ ᱠᱟᱱᱟ, ᱥᱟᱹᱨᱤᱜᱮ ᱥᱟᱱᱛᱟᱲ ᱠᱟᱱᱟᱭ ᱟᱨ ᱤᱧ ᱦᱚᱸᱧ ᱢᱩᱨᱢᱩ ᱠᱟᱱᱟ, ᱡᱟᱦᱟᱸ ᱫᱚ ᱵᱷᱟᱜᱽᱢᱟᱛ ᱢᱩᱨᱢᱩ ᱠᱟᱱᱟ᱾ ᱡᱩᱫᱤ ᱱᱩᱭ ᱦᱚᱸ ᱢᱩᱨᱢᱩ ᱜᱮ, ᱡᱟᱦᱟᱸᱭ ᱢᱩᱨᱢᱩ ᱠᱟᱱᱟᱭ, ᱤᱧ ᱦᱚᱸ ᱡᱩᱫᱤ ᱩᱱᱤ ᱢᱩᱨᱢᱩᱧ ᱞᱟᱹᱭᱚᱜ ᱠᱷᱟᱱ, ᱮᱱᱠᱷᱟᱱ ᱩᱱᱤ ᱚᱡᱚᱭ ᱢᱩᱨᱢᱩ ᱠᱤ ᱟᱡᱟᱜ ᱦᱟᱥᱟ ᱢᱟᱹᱴᱤ ᱤᱧᱮ ᱦᱟᱹᱴᱤᱧᱟᱹᱧᱟ? ᱨᱮᱵᱮᱱᱟᱭ? ᱚᱡᱚᱭ ᱢᱩᱨᱢᱩ, ᱚᱡᱚᱭ ᱠᱩᱢᱵᱽᱲᱩ, ᱢᱟ ᱤᱧᱟᱹᱜ ᱵᱷᱤᱰᱤᱭᱳ ᱵᱤᱱ ᱧᱮᱞᱮᱫ ᱠᱷᱟᱱ, ᱤᱧᱟᱹᱜ ᱟᱣᱟᱡᱽ ᱟᱲᱟᱝ ᱵᱤᱱ ᱟᱸᱡᱚᱢᱮᱫ ᱠᱷᱟᱱ, ᱢᱟ ᱤᱧ ᱦᱚᱸ ᱛᱮᱞᱟ ᱤᱢᱟᱹᱧ ᱵᱤᱱ᱾ ᱤᱧ ᱡᱩᱫᱤ ᱢᱩᱨᱢᱩ ᱠᱟᱹᱱᱟᱹᱧ, ᱟᱢ ᱦᱚᱸᱢ ᱢᱩᱨᱢᱩ ᱠᱟᱱᱟ᱾ ᱤᱧ ᱡᱩᱫᱤᱧ ᱢᱮᱱᱟ, "ᱮ ᱚᱡᱚᱭ ᱜᱚᱢᱠᱮ, ᱮ ᱫᱟᱫᱟ, ᱮ ᱟᱵᱚ ᱫᱚᱵᱚ ᱚᱲᱟᱜ ᱦᱚᱲ ᱠᱟᱱᱟ, ᱮ ᱚᱡᱚᱭ ᱠᱩᱢᱵᱽᱲᱩ, ᱟᱞᱟᱝ ᱫᱚᱞᱟᱝ ᱵᱚᱭᱦᱟ ᱠᱟᱱᱟ, ᱟᱞᱟᱝ ᱫᱚ ᱚᱱᱮ ᱢᱮᱞᱟ ᱨᱮ ᱵᱟᱵᱟᱭ ᱟᱫ ᱞᱟᱜ ᱞᱟᱝ ᱫᱚ, ᱤᱧ ᱫᱚ ᱴᱟᱺᱰᱤ ᱴᱮᱠᱚᱨ ᱟᱨ ᱟᱢ ᱫᱚᱢ ᱦᱟᱨᱟ ᱵᱩᱨᱩᱭᱮᱱᱟ ᱟᱵᱚᱣᱟᱜ ᱚᱲᱟᱜ ᱨᱮ, ᱟᱫᱚ ᱟᱞᱟᱝ ᱫᱚᱞᱟᱝ ᱵᱚᱭᱦᱟ ᱠᱟᱱᱟ, ᱱᱚᱜᱼᱚᱭ ᱤᱧ ᱦᱚᱸᱛᱚ ᱢᱩᱨᱢᱩ ᱠᱟᱹᱱᱟᱹᱧ, ᱟᱞᱟᱝᱟᱜ ᱦᱟᱥᱟ ᱢᱟᱹᱴᱤ ᱡᱟᱦᱟᱸ ᱛᱤᱱᱟᱹᱜ ᱟᱢᱟᱜ ᱢᱮᱱᱟᱜᱼᱟ, ᱚᱱᱟ ᱫᱚ ᱵᱟᱨ ᱵᱷᱟᱜᱽ ᱨᱮ ᱦᱟᱹᱴᱤᱧᱚᱜ ᱠᱷᱟᱱ ᱤᱧ ᱦᱚᱸ ᱢᱤᱫ ᱵᱷᱟᱜᱽ ᱫᱚᱧ ᱦᱟᱛᱟᱣᱟ᱾" ᱱᱚᱣᱟᱧ ᱢᱮᱛᱟᱢ ᱠᱷᱟᱱ ᱟᱢᱮᱢ ᱨᱮᱵᱮᱱᱟ ᱠᱤ? ᱭᱟ, ᱵᱟᱢ ᱨᱮᱵᱮᱱᱟ ᱛᱟᱞᱟᱝ, ᱵᱟᱢ ᱨᱮᱵᱮᱱᱟ᱾ ᱛᱮᱦᱮᱧ ᱟᱞᱮ ᱫᱚ ᱟᱨ ᱟᱹᱰᱤ ᱟᱭᱢᱟ ᱦᱚᱲ ᱫᱚ ᱟᱵᱚᱣᱟᱜ ᱡᱟᱹᱛᱤ ᱡᱩᱲᱩ, ᱦᱩᱸᱰᱟᱹ ᱡᱩᱲᱩ, ST ᱡᱩᱲᱩ ᱵᱟᱧᱪᱟᱣ ᱞᱟᱹᱜᱤᱫ ᱞᱮ ᱠᱩᱨᱩᱢᱩᱴᱩᱭᱮᱫᱼᱟ᱾ ᱟᱢ ᱫᱚ ᱫᱩᱨᱢᱟᱨ ᱵᱚᱜᱚᱡ ᱨᱮᱜᱮᱢ ᱪᱷᱩᱴᱟᱹᱣ ᱟᱠᱟᱱᱟ᱾ ᱟᱢ ᱫᱚ ᱚᱠᱟ ᱞᱮᱠᱟᱱ ᱦᱚᱲ ᱠᱟᱱᱟᱢ? ᱟᱢ ᱡᱩᱫᱤ ᱮᱠᱡᱟᱢᱯᱚᱞ ᱮᱢ ᱮᱢᱮᱜᱼᱟ, ᱛᱚᱵᱮ ᱟᱢ ᱦᱚᱸ ᱮᱠᱡᱟᱢᱯᱚᱞ ᱧᱮᱞ ᱛᱟᱵᱚᱱ ᱢᱮ᱾ ᱱᱩᱭ ᱧᱮᱞᱮ ᱢᱮ, ᱢᱟᱦᱟᱛᱚ ᱠᱚᱭᱤᱡ ᱞᱤᱰᱟᱨ, ᱡᱟᱦᱟᱸᱭ ᱫᱚ ᱚᱠᱚᱭ? ᱡᱚᱭᱨᱟᱢ ᱢᱟᱦᱟᱛᱚ᱾ ᱡᱚᱭᱨᱟᱢ ᱢᱟᱦᱟᱛᱚ ᱚᱠᱟ ᱞᱮᱠᱟ ᱠᱚ ᱥᱟᱡᱟᱣ ᱟᱠᱟᱫᱮᱭᱟ? ᱡᱟᱦᱟᱸ ᱫᱚ ᱯᱩᱨᱟᱹ ᱟᱹᱫᱤᱵᱟᱹᱥᱤ ᱧᱮᱞᱚᱜ ᱠᱟᱱᱟᱭ, ᱯᱩᱨᱟᱹ ᱟᱹᱫᱤᱵᱟᱹᱥᱤ᱾ ᱟᱨ ᱱᱚᱣᱟ ᱯᱟᱦᱴᱟ ᱨᱮ ᱧᱮᱞ ᱢᱮ, ᱪᱤᱞᱤ ᱠᱟᱱᱟᱭ? ᱦᱟᱹᱛᱤ ᱥᱩᱸᱰ ᱵᱟᱞᱟ, ᱡᱟᱦᱟᱸ ᱫᱚ ᱵᱷᱚᱜᱚᱵᱟᱱ ᱥᱤᱵ ᱥᱚᱝᱠᱚᱨ ᱨᱤᱡ ᱦᱚᱯᱚᱱ ᱜᱚᱬᱮᱥ ᱵᱟᱵᱟ᱾ ᱱᱩᱭ ᱚᱠᱟ ᱞᱮᱠᱟ ᱠᱚ ᱥᱟᱡᱟᱣ ᱟᱠᱟᱫᱮᱭᱟ? ᱱᱩᱭ ᱢᱟ ᱚᱲᱟᱜ ᱦᱚᱲᱤᱡ ᱜᱤᱫᱽᱨᱟᱹ ᱞᱮᱠᱟ ᱧᱮᱞᱚᱜ ᱠᱟᱱᱟ, ᱟᱵᱚᱭᱤᱡ ᱜᱤᱫᱽᱨᱟᱹ ᱞᱮᱠᱟ ᱧᱮᱞᱚᱜ ᱠᱟᱱᱟ᱾ ᱮᱱᱠᱷᱟᱱ ᱟᱢ ᱪᱮᱫ ᱮᱢ ᱢᱮᱱᱟ? ᱱᱩᱭ ᱫᱚ ᱟᱵᱚᱭᱤᱡ ᱜᱤᱫᱽᱨᱟᱹ ᱠᱟᱱᱟᱭ? ᱮ, ᱵᱟᱝ ᱠᱟᱱᱟᱭ, ᱵᱟᱝ ᱠᱟᱱᱟᱭ᱾ ᱟᱵᱚᱨᱮᱱ ᱵᱚᱸᱜᱟ ᱵᱩᱨᱩ ᱟᱞᱟᱜᱽ ᱢᱮᱱᱟᱜ ᱟᱠᱟᱫ ᱠᱚᱣᱟ, ᱱᱩᱭ ᱦᱚᱸ ᱮᱴᱟᱜ ᱦᱚᱲᱤᱡ ᱠᱟᱱᱟᱭ᱾ ᱟᱫᱚ ᱱᱚᱜᱼᱚ ᱱᱚᱣᱟ ᱨᱮᱜᱮ ᱟᱢ ᱫᱚᱢ ᱟᱸᱫᱷᱟᱜ ᱠᱟᱱᱟ, ᱱᱚᱜᱼᱚ ᱱᱚᱣᱟ ᱨᱮᱜᱮᱢ ᱪᱷᱟᱸᱫᱟᱜ ᱠᱟᱱᱟ᱾ ᱟᱢᱟᱜ ᱢᱮᱫ ᱨᱮ ᱡᱮᱨᱟᱜ ᱢᱮᱱᱟᱜ ᱟᱠᱟᱫᱼᱟ, ᱫᱮ ᱱᱟᱥᱮᱱᱟᱜ ᱦᱩᱛᱩᱢ ᱧᱚᱜᱚᱜ ᱢᱮ, ᱮᱱᱠᱷᱟᱱ ᱵᱮᱥ ᱴᱷᱤᱠ ᱨᱮᱢ ᱨᱤᱥᱟᱨᱪ ᱫᱟᱲᱮᱭᱟᱜᱼᱟ᱾ ᱟᱨ ᱵᱟᱠᱷᱟᱱ ᱱᱚᱝᱠᱟ ᱡᱩᱫᱤ ᱟᱞᱛᱩ ᱯᱟᱞᱛᱩᱢ ᱨᱤᱥᱟᱨᱪ ᱪᱮ, ᱟᱢᱟᱜ ᱫᱚᱠᱟᱱ ᱫᱚ ᱵᱚᱱᱫ ᱩᱛᱟᱹᱨᱚᱜᱼᱟ᱾ ᱱᱚᱝᱠᱟ ᱠᱚ ᱛᱟᱹᱯᱤᱧ ᱢᱮᱭᱟ ᱥᱮ, 12 ᱵᱟᱡᱟᱣ ᱜᱚᱫᱚᱜᱼᱟ, ᱫᱤᱱ ᱵᱮᱲᱟ ᱦᱚᱸ ᱵᱟᱜᱽ ᱡᱩᱞᱩᱜ ᱮᱢ ᱧᱮᱧᱟᱢ ᱠᱚᱣᱟ, ᱵᱟᱰᱟᱭᱟᱢ ᱥᱮ? ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱱᱚᱝᱠᱟᱱ ᱨᱤᱥᱟᱨᱪ ᱢᱮᱱ ᱟᱵᱚ ᱛᱟᱞᱟᱨᱮ ᱱᱚᱝᱠᱟ ᱠᱚ ᱡᱟᱱᱟᱢᱚᱜ ᱠᱟᱱ ᱫᱚ, ᱟᱹᱰᱤ ᱡᱟᱞᱟ ᱜᱮᱢ ᱵᱩᱡᱷᱟᱹᱣᱟ, ᱟᱹᱰᱤ ᱡᱟᱞᱟ ᱜᱮᱢ ᱵᱩᱡᱷᱟᱹᱣᱟ᱾ ᱥᱩᱨᱡᱚ ᱥᱤᱝ ᱵᱮᱥᱨᱟ ᱦᱚᱸ ᱛᱤᱱᱟᱹᱜ ᱮᱢ ᱢᱮᱛᱟᱭᱟ, ᱚᱱᱟ ᱥᱟᱶ ᱥᱟᱶᱛᱮ ᱟᱨᱦᱚᱸ ᱱᱚᱝᱠᱟ ᱠᱚ ᱯᱚᱴᱠᱚᱡ ᱚᱰᱚᱠ ᱜᱚᱫᱚᱜᱼᱟ᱾ ᱮᱱᱠᱷᱟᱱ ᱛᱤᱱᱟᱹᱜ ᱦᱚᱲ ᱫᱚᱢ ᱵᱩᱡᱷᱟᱹᱣ ᱠᱚᱣᱟ? ᱱᱩᱭ ᱨᱤᱥᱟᱨᱪ ᱢᱮᱱ ᱚᱡᱚᱭ ᱠᱩᱢᱵᱽᱲᱩ ᱫᱚᱭ ᱢᱮᱱᱮᱫᱼᱟ ᱯᱟᱞᱮ ᱢᱤᱫᱴᱟᱝ ᱥᱩᱠᱨᱤ ᱫᱚ ᱦᱚᱸᱞᱮ ᱡᱚᱢ ᱢᱮᱞᱟᱭ ᱠᱟᱱᱟ, ᱚᱱᱟᱛᱮ ᱯᱷᱤᱨᱤ ᱯᱷᱤᱨᱤ ᱢᱟᱹᱡᱷᱤ ᱢᱚᱬᱮ ᱦᱟᱛᱮ ᱠᱚ ᱡᱩᱲᱩᱭᱮᱫᱼᱟ᱾ ᱤᱧᱟᱹᱜ ᱡᱩᱲᱩ ᱯᱚᱨᱮ ᱚᱠᱚᱭ ᱢᱟᱦᱟᱛᱚᱣᱟᱜ ᱡᱩᱲᱩ ᱱᱟᱦᱟᱜ ᱥᱮᱴᱮᱨᱚᱜ ᱫᱚ, ᱡᱟᱦᱟᱸ ᱫᱚ ᱢᱟᱹᱡᱷᱤ ᱱᱟᱦᱟᱜ, ᱡᱚᱜᱽ ᱢᱟᱹᱡᱷᱤ ᱱᱟᱦᱟᱜ ᱦᱚᱦᱚᱭ ᱫᱚ, ᱤᱧᱟᱹᱜ ᱦᱟᱹᱨ ᱯᱚᱨᱮ ᱱᱟᱦᱟᱜ ᱩᱱᱤᱭᱟᱜ ᱤᱧ ᱦᱟᱹᱨ ᱛᱟᱨᱟ ᱠᱟᱜᱼᱟ᱾ ᱛᱚᱵᱮ ᱮ ᱚᱡᱚᱭ ᱠᱩᱢᱵᱽᱲᱩ, ᱵᱟᱝ ᱠᱟᱱᱟ ᱱᱚᱣᱟ ᱥᱩᱠᱨᱤ ᱡᱤᱞ ᱨᱮᱱᱟᱜ ᱦᱩᱸᱰᱟᱹ, ᱵᱟᱝ ᱠᱟᱱᱟ ᱚᱠᱟ ᱥᱮᱸᱫᱽᱨᱟ ᱡᱤᱞ ᱨᱮᱱᱟᱜ ᱦᱩᱸᱰᱟᱹ᱾ ᱚᱱᱟᱛᱤᱧ ᱢᱮᱛᱟᱢ ᱠᱟᱱᱟ, ᱟᱵᱚᱣᱟᱜ ᱦᱩᱸᱰᱟᱹ ᱞᱟᱹᱜᱤᱫ ᱫᱚ ᱠᱩᱬᱵᱤ ᱟᱞᱚᱢ ᱦᱚᱦᱚ ᱟᱠᱚᱣᱟ, ᱠᱩᱬᱵᱤ ᱟᱞᱚᱢ ᱦᱚᱦᱚ ᱟᱠᱚᱣᱟ᱾ ᱟᱢ ᱡᱚᱢ ᱥᱟᱱᱟᱭᱮᱫ ᱠᱷᱟᱱ ᱵᱮᱥ ᱵᱮᱥᱛᱮ ᱡᱚᱢ ᱢᱮ, ᱟᱨ ᱮᱴᱟᱜ ᱠᱚᱫᱚ ᱟᱞᱚᱢ ᱦᱚᱦᱚ ᱟᱠᱚᱣᱟ, ᱟᱞᱚᱢ ᱦᱚᱦᱚ ᱩᱛᱟᱹᱨ ᱟᱠᱚᱣᱟ, ᱞᱟᱹᱭᱟᱢ ᱠᱟᱹᱱᱟᱹᱧ, ᱟᱨ ᱵᱟᱠᱷᱟᱱ ᱟᱹᱰᱤ ᱢᱩᱥᱠᱤᱞ ᱨᱮᱢ ᱯᱟᱲᱟᱣ ᱜᱚᱫᱚᱜᱼᱟ᱾ ᱚᱱᱟᱛᱤᱧ ᱢᱮᱛᱟᱢ ᱠᱟᱱᱟ, ᱠᱩᱬᱵᱤ ᱠᱚ ᱡᱩᱫᱤ, ᱢᱟᱦᱟᱛᱚ ᱠᱚ ᱡᱩᱫᱤ ᱟᱵᱚᱣᱟᱜ ᱥᱟᱶ ᱨᱮᱢ ᱥᱟᱢᱤᱞᱮᱫ ᱠᱚᱣᱟ, ᱛᱚᱵᱮ ᱫᱮ, ᱤᱧ ᱦᱚᱸ ᱥᱟᱢᱤᱞ ᱧᱚᱜ ᱠᱟᱹᱧ ᱢᱮ᱾ ᱟᱢᱟᱜ ᱡᱟᱦᱟᱸ ᱛᱤᱱᱟᱹᱜ ᱰᱤ ᱵᱟᱲᱜᱮ ᱢᱮᱱᱟᱜᱼᱟ, ᱦᱟᱹᱴᱤᱧ ᱧᱚᱜ ᱟᱹᱧ ᱛᱟᱞᱟᱝ ᱢᱮ᱾ ᱡᱩᱫᱤᱢ ᱨᱮᱵᱮᱱ ᱠᱟᱱᱟ, ᱪᱚ, ᱠᱩᱬᱵᱤ ᱠᱚ ᱢᱟᱦᱟᱛᱚ ᱠᱚ ᱵᱟᱨᱭᱟ ᱜᱟᱱ ᱟᱹᱜᱩ ᱠᱚᱢ, ᱥᱚᱲᱮ ᱢᱤᱫ ᱟᱵᱚ ᱥᱩᱠᱨᱤ ᱡᱤᱞ, ᱟᱨ ᱡᱚᱢ ᱵᱟᱲᱟ ᱠᱟᱛᱮ ᱵᱚ ᱵᱤᱫᱟᱹᱭ ᱠᱟᱠᱚᱣᱟ᱾ ᱟᱨ ᱪᱮᱫ? ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱱᱩᱭ ᱚᱠᱚᱭ ᱠᱟᱱᱟᱭ, ᱚᱠᱟ ᱨᱤᱱᱤᱡ ᱠᱟᱱᱟᱭ, ᱤᱧ ᱦᱚᱸ ᱵᱟᱹᱧ ᱵᱟᱲᱟᱭ ᱟᱠᱟᱫ ᱛᱟᱵᱚᱱᱟ᱾ ᱡᱩᱫᱤ ᱡᱟᱦᱟᱸᱭ ᱠᱚᱯᱮ ᱵᱟᱲᱟᱭ ᱛᱟᱵᱚᱱᱟ, ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱟᱨ ᱵᱟᱠᱷᱟᱱ ᱱᱩᱭᱟᱜ ᱯᱷᱳᱱ ᱱᱚᱢᱵᱚᱨ ᱧᱟᱢ ᱵᱟᱲᱟ ᱠᱟᱛᱮ ᱠᱟᱹᱴᱤᱡ ᱤᱧ ᱦᱚᱸ ᱮᱢ ᱧᱚᱜ ᱟᱹᱧ ᱛᱟᱵᱚᱱ ᱯᱮ᱾ ᱪᱮᱫᱟᱜ ᱥᱮ ᱤᱧ ᱦᱚᱸ ᱨᱤᱥᱟᱨᱪ ᱢᱮᱱ ᱵᱮᱱᱟᱣ ᱥᱟᱱᱟᱧ ᱠᱟᱱᱟ᱾ ᱨᱤᱥᱟᱨᱪ ᱢᱮᱱ, ᱯᱟᱪᱷᱮ ᱪᱚ ᱟᱵᱚᱣᱟᱜ ᱨᱤᱥᱟᱨᱪ ᱜᱮ ᱜᱟᱹᱞᱛᱤᱭᱟ, ᱯᱟᱪᱮᱫ ᱢᱮᱫ ᱨᱮᱱᱟᱜ ᱫᱟᱲᱮ ᱜᱮ ᱛᱟᱵᱚᱱ ᱯᱟᱣᱟᱨ ᱪᱟᱵᱟ ᱟᱠᱟᱱᱟ, ᱡᱟᱦᱟᱸᱛᱮ ᱵᱟᱵᱚ ᱧᱮᱧᱟᱢ ᱫᱟᱲᱮᱭᱟᱠᱚ ᱠᱟᱱᱟ ᱪᱮ ᱠᱩᱬᱵᱤ ᱥᱟᱹᱨᱤᱜᱮ ᱟᱵᱚ ᱜᱟᱛᱟᱠ ᱨᱮᱱ ᱠᱟᱱᱟ ᱠᱚ ᱪᱮ ᱵᱟᱝ ᱠᱟᱱᱟ ᱠᱚ ᱢᱮᱱᱛᱮ᱾ ᱛᱚᱵᱮ ᱨᱤᱥᱟᱨᱪ ᱨᱮ ᱯᱟᱪᱮᱫ ᱛᱟᱵᱚᱱ ᱠᱚᱢᱚᱜ ᱠᱟᱱᱟ᱾ ᱚᱱᱟᱛᱤᱧ ᱢᱮᱱᱟ, ᱱᱮᱦᱚᱨᱚᱜ ᱟᱹᱧ ᱵᱟᱨ ᱵᱟᱨ ᱛᱮ ᱱᱩᱭᱟᱜ ᱠᱚᱱᱴᱟᱠᱴ ᱱᱚᱢᱵᱚᱨ ᱟᱨ ᱵᱟᱝᱠᱷᱟᱱ ᱟᱛᱟ ᱯᱟᱛᱟ ᱟᱹᱛᱩ ᱮᱰᱨᱮᱥ ᱫᱮ ᱵᱟᱲᱟᱭ ᱦᱚᱪᱚ ᱵᱚᱱ ᱯᱮ᱾ ᱛᱚᱵᱮ ᱢᱟ, ᱱᱩᱭᱟᱜ ᱤᱫᱤ ᱠᱟᱛᱮ ᱠᱟᱛᱷᱟ ᱫᱚ ᱱᱮᱰᱮ ᱜᱮᱵᱚ ᱠᱮᱪᱮᱫ ᱦᱚᱴᱚ ᱜᱮᱭᱟ᱾ ᱟᱨᱦᱚᱸ ᱡᱩᱫᱤ ᱱᱩᱭ ᱱᱚᱝᱠᱟ ᱜᱮ ᱨᱤᱥᱟᱨᱪ ᱮ ᱪᱟᱹᱞᱩ ᱠᱟᱜ ᱜᱮᱭᱟ, ᱮᱱᱠᱷᱟᱱ ᱟᱡᱟᱜ ᱨᱤᱥᱟᱨᱪ ᱫᱚᱠᱟᱱ ᱥᱮᱴᱮᱨ ᱵᱟᱲᱟ ᱠᱟᱛᱮ ᱟᱵᱚ ᱦᱚᱸ ᱠᱟᱹᱴᱤᱡ ᱵᱚ ᱨᱤᱥᱟᱨᱪ ᱧᱚᱜᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚᱧ ᱠᱮᱪᱮᱫ ᱦᱚᱴᱚ ᱠᱮᱫ ᱛᱟᱵᱚᱱᱟ᱾ ᱟᱨᱦᱚᱸ ᱢᱮᱱᱟᱜ ᱠᱟᱫᱤᱧ ᱜᱮᱭᱟ, ᱟᱹᱰᱤ ᱞᱚᱜᱚᱱ ᱦᱤᱡᱩᱜ ᱟᱹᱧ ᱟᱯᱮ ᱠᱚ ᱛᱟᱞᱟᱛᱮ᱾ ᱛᱚᱵᱮ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱸ ᱞᱟᱹᱜᱤᱫ ᱛᱮ ᱠᱩᱨᱩᱢᱩᱴᱩᱭ ᱛᱟᱵᱚᱱ ᱯᱮ᱾ ᱟᱨ ᱫᱟᱲᱮᱭᱟᱜ ᱠᱷᱟᱱ ᱯᱮ ᱰᱷᱮᱨ ᱠᱷᱚᱱ ᱰᱷᱮᱨ ᱱᱚᱣᱟ ᱵᱷᱤᱰᱤᱭᱳ ᱡᱷᱟᱨᱟᱣ ᱯᱟᱥᱱᱟᱣ ᱛᱟᱵᱚᱱ ᱯᱮ, ᱡᱟᱦᱟᱸᱛᱮ ᱩᱱᱤ ᱨᱤᱥᱟᱨᱪ ᱢᱮᱱ ᱚᱡᱚᱭ ᱠᱩᱢᱵᱽᱲᱩᱣᱟᱜ ᱢᱮᱫ ᱨᱮ ᱰᱷᱟᱝᱚᱜ ᱢᱟ, ᱟᱡᱟᱜ ᱞᱩᱛᱩᱨ ᱨᱮ ᱤᱧᱟᱹᱜ ᱟᱣᱟᱡᱽ ᱟᱲᱟᱝ ᱛᱟᱠᱮᱨᱚᱜ ᱢᱟ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱫᱟ, ᱫᱮ ᱞᱟᱭᱤᱠ ᱛᱟᱨᱟ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱧᱮᱧᱮᱞᱤᱭᱟᱹ ᱠᱚ, ᱚᱱᱟ ᱥᱟᱶᱛᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱢᱩᱪᱟᱹᱫ ᱚᱠᱛᱚ ᱨᱮ ᱫᱮ ᱟᱯᱮ ᱥᱟᱱᱟᱢ ᱠᱚ ᱫᱚᱦᱲᱟ ᱛᱮ ᱡᱚᱦᱟᱨ᱾